ᱟᱨ ᱥᱟᱱᱟᱢ ᱠᱚ ᱡᱚᱦᱟᱨ᱾ ᱟᱨ ᱛᱮᱦᱮᱧ ᱫᱚ ᱦᱩᱭᱩᱜ ᱠᱟᱱᱟ ᱥᱚᱦᱨᱟᱭ ᱵᱚᱸᱜᱟ ᱠᱩᱱᱟᱹᱢᱤ ᱧᱩᱢᱟ ᱟᱨ ᱵᱟᱝ 2 ᱱᱚᱵᱷᱮᱢᱵᱚᱨ, ᱥᱩᱱᱵᱟᱨ᱾ ᱟᱥᱟᱭᱟᱹᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱰᱮ ᱵᱚᱱ ᱧᱮᱞ ᱫᱟᱲᱮᱭᱟᱜ ᱠᱟᱱ, ᱛᱮᱦᱮᱧ ᱫᱚᱞᱮ ᱪᱟᱞᱟᱜ ᱠᱟᱱᱟ ᱦᱩᱲᱟᱹᱜᱚᱲᱤᱭᱟᱹ ᱯᱷᱩᱴᱵᱚᱞ ᱴᱩᱨᱱᱟᱢᱮᱱᱴ᱾ ᱚᱸᱰᱮ ᱛᱮᱦᱮᱧ ᱠᱷᱚᱱᱟᱜ ᱮᱦᱚᱵ ᱢᱮᱱᱟᱜᱼᱟ᱾ ᱟᱨ ᱧᱮᱞᱟᱵᱚ, ᱮᱱᱡᱚᱭᱟᱵᱚ, ᱟᱨ ᱵᱮᱥ ᱵᱮᱥ ᱴᱤᱢ, ᱟᱨ ᱯᱨᱟᱭᱤᱡᱽ ᱦᱚᱸ 3 ᱞᱚᱠᱷᱚ ᱯᱨᱟᱭᱤᱡᱽ, ᱚᱱᱟ ᱚᱱᱩᱥᱟᱨ ᱛᱮ ᱟᱹᱰᱤ ᱠᱚᱲᱟ ᱱᱟᱦᱟᱜ ᱦᱩᱭᱩᱜᱼᱟ᱾ ᱟᱹᱰᱤ ᱩᱥᱟᱹᱨᱟ ᱫᱮᱞᱟᱝ ᱵᱚ ᱥᱮᱴᱮᱨ ᱞᱮᱱ ᱜᱮ, ᱡᱚᱢᱠᱟᱣ ᱟᱵᱚ ᱱᱟᱦᱟᱜ, ᱧᱮᱞᱟᱵᱚ, ᱮᱱᱡᱚᱭᱟᱵᱚ᱾ ᱟᱨ ᱥᱟᱱᱟᱢ ᱠᱚ ᱵᱞᱚᱜ ᱥᱟᱞᱟᱜ ᱡᱚᱲᱟᱣ ᱛᱟᱦᱮᱱ ᱛᱟᱵᱚᱱ ᱯᱮ, ᱛᱮᱦᱮᱧᱟᱜ ᱠᱟᱹᱢᱤ ᱦᱚᱨᱟ ᱥᱟᱱᱟᱢ ᱠᱚᱵᱚ ᱵᱟᱲᱟᱭ ᱫᱟᱲᱮᱭᱟᱜᱼᱟ᱾ ᱱᱤᱛᱚᱜ ᱥᱴᱮᱱᱰ ᱨᱮᱞᱮ ᱫᱚᱦᱚᱭᱮᱫᱼᱟ, 10 ᱴᱟᱠᱟ ᱠᱟᱛᱮ ᱵᱟᱨᱭᱟ ᱜᱟᱹᱰᱤ᱾ ᱱᱤᱛᱚᱜ ᱵᱚᱞᱚ ᱦᱩᱭᱩᱜ ᱠᱟᱱᱟ᱾ ᱱᱚᱣᱟ ᱠᱚᱨᱮ ᱜᱟᱹᱰᱤ ᱟᱹᱰᱤ ᱯᱚᱦᱚ ᱠᱚ ᱫᱚᱦᱚ ᱟᱠᱟᱫᱼᱟ᱾ ᱟᱨ ᱱᱚᱝᱠᱟ ᱫᱚ ᱱᱟᱦᱟᱜ ᱯᱩᱨᱟᱹ ᱯᱮᱨᱮᱡ ᱪᱟᱵᱟᱜᱼᱟ᱾ ᱱᱤᱛᱚᱜ ᱵᱚᱱ ᱧᱮᱞ ᱫᱟᱲᱮᱭᱟᱜ ᱠᱟᱱᱟ, ᱟᱹᱰᱤ ᱵᱷᱤᱲ ᱪᱟᱹᱞᱩ ᱟᱠᱟᱱᱟ᱾ ᱟᱨ ᱜᱮᱞᱟᱨᱤ ᱦᱩᱭᱩᱜ ᱠᱟᱱᱟ ᱥᱚᱛᱨᱤ ᱟᱨ ᱪᱮᱭᱟᱨ ᱫᱚ ᱦᱩᱭᱩᱜ ᱠᱟᱱᱟ ᱥᱚᱛᱨᱤ᱾ ᱟᱨ ᱪᱮᱫ ᱵᱚ ᱢᱮᱱᱟ, ᱴᱤᱠᱚᱴ ᱠᱟᱛᱮ ᱫᱚ ᱯᱷᱮᱨ ᱵᱚᱱ ᱧᱮᱞ ᱫᱟᱲᱮᱭᱟᱜᱼᱟ᱾ ᱚᱱᱮ ᱱᱤᱛᱚᱜ ᱱᱟᱦᱟᱜ ᱴᱤᱠᱚᱴ ᱦᱩᱭᱩᱜ ᱠᱟᱱᱟ᱾ ᱱᱚᱜᱼᱚᱭ ᱵᱚᱱᱮ ᱵᱚ ᱠᱟᱹᱴᱤᱡ ᱜᱮᱭᱟ ᱟᱨ ᱮᱱᱡᱚᱭ ᱟᱵᱚ᱾ ᱦᱚᱞᱟ ᱵᱷᱤᱛᱤᱨ ᱥᱮᱱ ᱠᱚ ᱵᱚᱞᱚ ᱞᱮᱱᱟ᱾ ᱴᱤᱠᱚᱴ ᱫᱚᱠᱚ ᱫᱚᱦᱚ ᱠᱮᱫ ᱛᱟᱞᱮᱭᱟ᱾ ᱱᱚᱜᱼᱚᱭ ᱥᱴᱟᱢᱯ ᱱᱟᱦᱟᱜ ᱠᱚ ᱵᱟᱲᱟᱣ ᱟᱠᱟᱫ ᱞᱮᱭᱟ᱾ ᱱᱚᱣᱟ ᱛᱮᱜᱮ ᱱᱟᱦᱟᱜ ᱡᱷᱚᱛᱚ ᱨᱚᱠᱚᱢ᱾ ᱱᱚᱜᱼᱚ ᱱᱚᱛᱮ ᱨᱮ ᱠᱚ ᱯᱮᱨᱮᱡ ᱪᱟᱵᱟ ᱟᱠᱟᱜᱼᱟ᱾ ᱠᱟᱹᱴᱤᱡ ᱞᱮ ᱵᱤᱞᱚᱢ ᱧᱚᱜ ᱮᱱᱟ᱾ ᱱᱚᱣᱟ ᱫᱚ ᱱᱟᱦᱟᱜ ᱥᱮᱠᱮᱱᱰ ᱢᱮᱪ ᱪᱟᱹᱞᱩ ᱟᱠᱟᱱᱟ᱾ ᱡᱷᱟᱲᱜᱨᱟᱢ ᱛᱩᱞᱩᱡ ᱱᱟᱦᱟᱜ ᱨᱟᱣᱩᱞᱠᱮᱞᱟ ᱥᱮᱠᱮᱱᱰ ᱢᱮᱪ ᱪᱟᱹᱞᱩ ᱟᱠᱟᱱᱟ᱾ ᱟᱨ ᱱᱤᱛᱚᱜ ᱫᱚ ᱱᱟᱦᱟᱜ ᱜᱮᱞᱟᱨᱤ ᱨᱮᱞᱮ ᱫᱩᱲᱩᱵ ᱟᱠᱟᱱᱟ᱾ ᱟᱨ ᱱᱤᱛᱚᱜ ᱦᱟᱯ ᱴᱟᱭᱤᱢ ᱦᱩᱭ ᱟᱠᱟᱱᱟ, ᱮᱱᱡᱚᱭ ᱟᱵᱚ᱾ ᱟᱨ ᱦᱚᱲ ᱦᱚᱸ ᱟᱹᱰᱤ ᱥᱟᱸᱜᱮ ᱠᱚ ᱦᱮᱡ ᱟᱠᱟᱱᱟ ᱟᱨ ᱠᱚ ᱦᱤᱡᱩᱜ ᱠᱟᱱ ᱜᱮᱭᱟ᱾ ᱟᱨ ᱛᱮᱦᱮᱧ ᱫᱚ ᱱᱟᱦᱟᱜ ᱯᱩᱭᱞᱩ ᱢᱮᱪ, ᱟᱹᱰᱤ ᱜᱚᱰᱟ ᱡᱟᱠ ᱡᱚᱢᱚᱠ ᱦᱩᱭᱩᱜᱼᱟ᱾ ᱴᱷᱤᱠ ᱜᱮᱭᱟ, ᱧᱮᱞᱟᱵᱚ, ᱮᱱᱡᱚᱭ ᱟᱵᱚ᱾ ᱟᱨ ᱥᱟᱥᱟᱝ ᱠᱚ ᱫᱚ ᱨᱟᱣᱩᱞᱠᱮᱞᱟ, ᱟᱨ ᱱᱤᱭᱟᱹ ᱠᱚᱞᱚᱨ ᱠᱚ ᱫᱚ ᱡᱷᱟᱲᱜᱨᱟᱢ᱾ ᱢᱤᱫᱴᱟᱝ ᱠᱚ ᱜᱳᱞ ᱟᱠᱟᱫᱼᱟ ᱡᱷᱟᱲᱜᱨᱟᱢ᱾ ᱟᱨ ᱫᱩᱲᱟᱹ ᱟᱨᱚ ᱠᱚ ᱜᱳᱞ ᱠᱮᱜᱼᱟ ᱡᱷᱟᱲᱜᱨᱟᱢ᱾ ᱩᱱᱠᱩ ᱠᱚ ᱦᱩᱭᱱᱟ ᱡᱟᱦᱟᱸ ᱵᱟᱲᱟᱭᱚᱜ ᱠᱟᱱᱟ᱾ ᱟᱨ ᱱᱤᱛᱚᱜ ᱟᱭᱤᱥᱠᱨᱤᱢ ᱠᱟᱹᱴᱤᱡ ᱵᱚᱱ ᱢᱚᱠᱟᱣ ᱧᱚᱜᱮᱜᱼᱟ᱾ ᱟᱹᱰᱤ ᱢᱚᱡᱟ ᱵᱩᱡᱷᱟᱹᱜ ᱠᱟᱱᱟ ᱨᱮᱭᱟᱲ ᱥᱮᱫ᱾ ᱟᱨ ᱦᱚᱲ ᱫᱚ ᱟᱹᱰᱤ ᱯᱚᱦᱚ᱾ ᱰᱮᱱᱥᱚᱨ ᱠᱚᱲᱟ ᱠᱩᱲᱤ ᱠᱚ ᱵᱚᱞᱚ ᱟᱠᱟᱱᱟ ᱟᱨ ᱢᱚᱡᱽᱨᱮ ᱢᱚᱡᱽᱨᱮ ᱠᱟᱹᱴᱤᱡ ᱱᱟᱦᱟᱜ ᱠᱚ ᱨᱟᱹᱥᱠᱟᱹ ᱦᱚᱪᱚ ᱞᱮᱭᱟ ᱥᱟᱱᱟᱢ ᱧᱮᱧᱮᱞᱤᱭᱟᱹ ᱦᱚᱲ ᱠᱚ᱾ ᱟᱨ ᱱᱤᱛᱚᱜᱟᱜ ᱢᱮᱪ ᱢᱟᱦᱤᱝᱜᱚᱲᱟ FC Baleshwar ᱦᱟᱱᱟ ᱦᱟᱱᱟ ᱯᱟᱥᱴᱟ ᱨᱮ ᱪᱮᱫ ᱪᱚᱝ᱾ ᱟᱨ ᱠᱚᱞᱚᱨ ᱫᱚ ᱟᱠᱟᱥᱤ ᱠᱚᱞᱚᱨ, ᱟᱨ ᱱᱩᱜᱼᱩ ᱱᱩᱠᱩ ᱱᱤᱲᱤᱭᱟᱹ ᱠᱚᱞᱚᱨ ᱫᱚᱠᱚ ᱦᱩᱭᱩᱜ ᱠᱟᱱᱟ ᱡᱤᱛ ᱢᱚᱱᱡᱤᱛ ᱰᱚᱱ ᱳᱭᱮᱥᱴ ᱵᱮᱝᱜᱚᱞ᱾ ᱟᱨ ᱱᱚᱣᱟ ᱨᱮᱫᱚ ᱱᱟᱭᱡᱮᱨᱤᱭᱟ ᱯᱮᱭᱟ ᱪᱮᱫ ᱪᱚᱝ ᱢᱮᱱᱟᱜ ᱠᱚᱣᱟ᱾ ᱟᱹᱰᱤ ᱠᱷᱮᱞ, ᱟᱹᱰᱤ ᱜᱷᱚᱢᱟᱜᱚᱲ ᱠᱷᱮᱞ ᱦᱩᱭᱩᱜᱼᱟ᱾ ᱜᱳᱞ ᱠᱮᱜᱼᱟ ᱭᱟ᱾ ᱟᱨ ᱫᱩᱲᱟᱹ ᱠᱚ ᱜᱳᱞ ᱠᱮᱜᱼᱟ ᱡᱤᱛ ᱢᱚᱱᱡᱤᱛ᱾ ᱱᱚᱣᱟ ᱠᱷᱮᱞ ᱨᱮ ᱡᱤᱛ ᱢᱚᱱᱡᱤᱛ ᱰᱚᱱ ᱳᱭᱮᱥᱴ ᱵᱮᱝᱜᱚᱞ ᱠᱚ ᱡᱤᱛᱠᱟᱹᱨ ᱠᱟᱱᱟ ᱵᱟᱨᱭᱟ ᱜᱳᱞ ᱨᱮ᱾ ᱫᱩᱦᱲᱟᱹ ᱟᱨᱦᱚᱸ ᱰᱮᱱᱥᱚᱨ ᱠᱚ ᱵᱚᱞᱚᱭᱮᱱᱟ, ᱮᱢᱟᱜᱟᱜ ᱟᱠᱚ᱾ ᱪᱮᱫ ᱠᱷᱮᱪᱲᱟ, ᱟᱹᱰᱤ ᱪᱚᱨᱚᱠ᱾ ᱟᱫᱚ ᱠᱟᱹᱴᱤᱡ ᱥᱟᱺᱜᱤᱧ ᱧᱚᱜ ᱮᱱᱟ, ᱟᱞᱮ ᱠᱟᱹᱴᱤᱡ ᱢᱮᱫ ᱤᱱᱟᱹᱜ ᱵᱟᱝ ᱥᱮᱴᱮᱨᱚᱜ ᱠᱟᱱᱟ, ᱟᱨ ᱥᱩᱨ ᱧᱚᱜ ᱠᱷᱟᱱ ᱫᱚ ᱛᱟᱞᱟᱢᱟᱞᱟ ᱠᱷᱟᱱ ᱫᱚ ᱟᱹᱰᱤ ᱱᱟᱯᱟᱭ ᱠᱚᱜᱼᱟ᱾ ᱟᱨ ᱱᱤᱛᱚᱜ ᱫᱚ ᱱᱟᱦᱟᱜ ᱯᱷᱳᱨᱛᱷ ᱞᱤᱜᱽ ᱢᱮᱪ ᱱᱚᱣᱟ ᱢᱤᱫᱴᱟᱝ ᱠᱚ ᱜᱳᱞ ᱠᱮᱜᱼᱟ᱾ ᱠᱷᱮᱨᱣᱟᱲ FC ᱦᱟᱨᱟᱣ ᱮᱱᱟ᱾ ᱱᱤᱛᱚᱜ ᱥᱮᱠᱮᱱᱰ ᱜᱨᱟᱣᱩᱱᱰ ᱨᱮᱱᱟᱜ ᱯᱩᱭᱞᱩ ᱢᱮᱪ᱾ ᱱᱩᱠᱩ ᱟᱨᱟᱜ ᱡᱟᱹᱨᱥᱤ ᱡᱟᱦᱟᱸᱭ ᱠᱚ ᱦᱚᱨᱚᱜ ᱠᱟᱜ, ᱱᱩᱠᱩ ᱫᱚ ᱦᱩᱭᱩᱜ ᱠᱟᱱᱟ ᱠᱚ ᱱᱟᱭᱮᱠ ᱮᱱ ᱱᱟᱭᱮᱠ᱾ ᱟᱨ ᱫᱚ ᱦᱩᱭᱩᱜ ᱠᱟᱱᱟ ᱠᱚ ᱫᱤᱥᱟ ᱮᱱᱰ ᱞᱤᱥᱟ, ᱡᱷᱟᱲᱜᱨᱟᱢ᱾ ᱮᱭ, ᱱᱚᱣᱟ ᱫᱷᱟᱨᱮ ᱭᱟ, ᱱᱚᱣᱟ ᱫᱷᱟᱨᱮ ᱭᱟ᱾ ᱟᱨ ᱱᱚᱣᱟ ᱠᱷᱮᱞ ᱨᱮ ᱡᱷᱟᱲᱜᱨᱟᱢ ᱮ ᱫᱟᱲᱮ ᱠᱟᱱᱟ ᱟᱨ ᱥᱮᱢᱤᱯᱷᱟᱭᱱᱟᱞ ᱠᱷᱮᱞ ᱞᱟᱹᱜᱤᱫ ᱮ ᱫᱟᱣ ᱧᱟᱢ ᱠᱮᱜᱼᱟ᱾ ᱟᱨ ᱦᱚᱲ ᱵᱚᱱ ᱧᱮᱞ ᱫᱟᱲᱮᱭᱟᱠᱚ ᱠᱟᱱᱟ, ᱟᱹᱰᱤ ᱥᱟᱦᱛᱟ ᱠᱚ ᱦᱮᱡ ᱟᱠᱟᱱᱟ᱾ 4-5 ᱦᱟᱡᱟᱨ ᱜᱟᱱ ᱯᱟᱪᱮᱫ ᱠᱚ ᱦᱩᱭᱩᱜᱼᱟ ᱚᱰᱤᱭᱮᱱᱥ᱾ ᱦᱟᱱᱟ ᱯᱟᱦᱴᱟ ᱨᱮᱦᱚᱸ ᱯᱮᱨᱮᱡ᱾ ᱟᱨ ᱪᱮᱭᱟᱨ ᱯᱷᱟᱸᱠᱟ ᱜᱮ, ᱚᱱᱟ ᱴᱤᱠᱚᱴ ᱰᱷᱮᱨ ᱧᱚᱜ ᱜᱮᱭᱟ᱾ ᱟᱹᱰᱤ ᱡᱳᱨᱥᱳᱨ ᱠᱚ ᱪᱷᱩᱴᱟᱹᱣ ᱠᱟᱱᱟ ᱰᱮᱱᱥᱚᱨ ᱠᱚᱲᱟ ᱠᱩᱲᱤ ᱠᱚ, ᱟᱨ ᱛᱟᱞᱟᱨᱮ ᱛᱟᱞᱟᱨᱮ ᱟᱞᱮ ᱠᱚ ᱮᱱᱡᱚᱭ ᱦᱚᱪᱚᱭᱮᱫ ᱞᱮᱱᱟ᱾ ᱡᱤᱛ ᱢᱚᱱᱡᱤᱛ, ᱰᱚᱱ ᱵᱮᱝᱜᱚᱞ᱾ ᱱᱤᱛᱚᱜ ᱱᱮᱯᱟᱲᱤ, ᱱᱮᱯᱟᱲᱤ ᱟᱹᱰᱤ ᱠᱚᱴᱟ, ᱟᱹᱰᱤ ᱠᱚᱴᱟ, ᱟᱹᱰᱤ ᱠᱚᱴᱟ ᱟᱹᱛᱠᱤᱨ ᱠᱟᱜ ᱱᱮᱯᱟᱲᱤ᱾ ᱦᱟᱹᱱᱤ ᱢᱤᱫᱴᱟᱝ ᱠᱚᱝᱠᱟ, ᱮ ᱵᱟᱵᱟ᱾ ᱡᱤᱛ ᱢᱚᱱᱡᱤᱛ ᱟᱹᱰᱤ ᱠᱚᱲᱟ ᱠᱚ ᱠᱷᱮᱞᱮᱜᱼᱟ᱾ ᱠᱚᱝᱠᱟ ᱟᱨᱦᱚᱸ ᱧᱟᱢ ᱠᱮᱜᱼᱟ ᱱᱟᱭᱡᱮᱨᱤᱭᱟ᱾ ᱰᱨᱳᱱ ᱥᱚᱴ ᱵᱚᱱ ᱧᱮᱞ ᱫᱟᱲᱮᱭᱟᱜ ᱠᱟᱱᱟ᱾ ᱢᱮᱱᱠᱷᱟᱱ ᱫᱚ ᱵᱟᱹᱧ ᱩᱴᱷᱟᱹᱣ ᱫᱟᱲᱮᱭᱟᱜᱼᱟ᱾ ᱦᱟᱱᱟ ᱰᱨᱳᱱ ᱜᱮ ᱱᱟᱦᱟᱜ ᱠᱚᱭᱚᱜ ᱦᱩᱭ ᱠᱟᱱᱟ, ᱟᱹᱰᱤ ᱪᱚᱨᱚᱠ ᱥᱚᱴ ᱞᱟᱜᱼᱟ᱾ ᱡᱤᱛ ᱢᱚᱱᱡᱤᱛ ᱟᱨ ᱢᱤᱫᱴᱮᱱ ᱠᱚ ᱜᱳᱞ ᱠᱮᱜᱼᱟ, ᱱᱚᱣᱟ ᱦᱚᱸ ᱵᱟᱹᱧ ᱩᱴᱷᱟᱹᱣ ᱫᱟᱲᱮᱭᱟᱜᱼᱟ, ᱤᱧ ᱦᱟᱱᱛᱮ ᱜᱤᱧ ᱠᱚᱭᱚᱜ ᱠᱟᱜ᱾ ᱠᱚ ᱜᱳᱞ ᱠᱮᱜᱼᱟ ᱡᱤᱛ ᱢᱚᱱᱡᱤᱛ ᱰᱚᱱ FC᱾ ᱯᱮᱭᱟ ᱜᱳᱞ ᱨᱮ ᱠᱚ ᱢᱟᱲᱟᱝ ᱟᱠᱟᱱᱟ᱾ ᱵᱤ ᱢᱮᱢᱳᱨᱤᱭᱟᱞ FC ᱦᱟᱨᱟᱣ ᱠᱟᱛᱮ ᱡᱤᱛ ᱢᱚᱱᱡᱤᱛ ᱰᱚᱱ FC semi final ᱠᱷᱮᱞ ᱞᱟᱹᱜᱤᱫ ᱫᱟᱣ ᱧᱟᱢ ᱠᱮᱜᱼᱟ᱾ ᱱᱚᱣᱟ ᱠᱷᱮᱞ ᱨᱮ ᱯᱮᱭᱟᱭ ᱜᱳᱞ ᱠᱮᱜᱼᱟ᱾ 4:30 ᱜᱟᱱ ᱚᱠᱛᱚ ᱦᱩᱭᱱᱟ, ᱱᱤᱛᱚᱜ ᱮᱱᱡᱚᱭ ᱪᱟᱹᱞᱩ ᱟᱠᱟᱱᱟ᱾ ᱟᱨ ᱥᱮᱢᱤ ᱯᱷᱟᱭᱱᱟᱞ ᱠᱷᱮᱞ ᱵᱟᱹᱠᱤ ᱢᱮᱱᱟᱜᱼᱟ᱾ ᱦᱚᱲ ᱵᱚᱱ ᱧᱮᱞ ᱫᱟᱲᱮᱭᱟᱠᱚ ᱠᱟᱱᱟ, ᱟᱹᱰᱤ ᱟᱢᱫᱟ᱾ 4:30 ᱜᱟᱱ ᱦᱩᱭᱮᱱᱟ᱾ ᱯᱷᱟᱭᱱᱟᱞ ᱠᱷᱮᱞ ᱪᱟᱹᱞᱩ ᱟᱠᱟᱱᱟ᱾ ᱱᱩᱠᱩ ᱟᱨᱟᱜ ᱰᱨᱮᱥ ᱠᱚ ᱫᱚ ᱡᱤᱛ ᱢᱚᱱᱡᱤᱛ ᱰᱚᱱ FC West Bengal, ᱟᱨ ᱦᱟᱱᱠᱩ ᱞᱤᱞ ᱠᱚᱞᱚᱨ ᱠᱚ ᱫᱚ ᱫᱤᱥᱟ ᱮᱱᱰ ᱞᱤᱥᱟ FC Jhargram. ᱟᱹᱰᱤ ᱜᱷᱚᱢᱟᱜᱷᱚᱢ ᱠᱷᱮᱞ ᱪᱟᱹᱞᱩ ᱟᱠᱟᱱᱟ ᱱᱚᱣᱟ ᱥᱮᱢᱤ ᱯᱷᱟᱭᱱᱟᱞ ᱠᱷᱮᱞ᱾ ᱟᱨ ᱠᱟᱹᱴᱤᱡ ᱞᱮᱴ ᱧᱚᱜ ᱮᱱᱟ, ᱥᱮᱠᱮᱱᱰ ᱦᱟᱯ ᱢᱮᱪ ᱪᱟᱹᱞᱩᱭᱮᱱᱟ ᱟᱨ ᱚᱠᱛᱚ ᱟᱹᱰᱤ ᱠᱚᱢ ᱠᱚᱢ ᱠᱚ ᱮᱢᱟ ᱠᱚ ᱠᱟᱱᱟ᱾ ᱟᱨ ᱫᱩᱲᱟᱹ, ᱟᱨ ᱫᱩᱲᱟᱹ ᱠᱚ ᱧᱟᱢ ᱟᱠᱟᱜᱼᱟ᱾ ᱪᱟᱵᱟᱭᱮᱱᱟ᱾ 10-10 ᱢᱤᱱᱤᱴ ᱪᱮᱫ ᱪᱚᱝ ᱠᱚ ᱮᱢᱟᱜ ᱠᱚᱣᱟ᱾ ᱚᱠᱛᱚ ᱪᱟᱵᱟᱭᱮᱱᱟ, ᱱᱤᱛᱚᱜ ᱯᱮᱱᱟᱞᱴᱤ ᱥᱩᱴ ᱟᱣᱩᱴ ᱦᱩᱭᱩᱜᱼᱟ᱾ ᱠᱷᱮᱞ ᱪᱮᱫ ᱞᱮᱠᱟ ᱮᱱᱡᱚᱭ ᱦᱩᱭᱱᱟ? ᱟᱹᱰᱤ ᱵᱷᱟᱹᱜᱤ ᱮᱱᱡᱚᱭ ᱦᱩᱭ ᱠᱟᱱᱟ᱾ ᱟᱨ ᱢᱩᱪᱟᱹᱫ ᱢᱮᱪ ᱪᱮᱫ ᱞᱮᱠᱟ ᱵᱩᱡᱷᱟᱹᱣ ᱮᱱᱟ? ᱟᱹᱰᱤ ᱨᱚᱢᱚᱡᱽ ᱵᱩᱡᱷᱟᱹᱣ ᱮᱱᱟ, ᱟᱹᱰᱤ ᱠᱚᱢ ᱥᱚᱢᱚᱭ ᱠᱚ ᱮᱢᱟᱜ ᱠᱚᱣᱟ᱾ ᱟᱹᱰᱤ ᱰᱷᱮᱨ ᱥᱚᱢᱚᱭ ᱠᱷᱟᱱ ᱵᱷᱟᱹᱜᱤ ᱵᱩᱡᱷᱟᱹᱣ ᱠᱚᱜᱼᱟ᱾ ᱦᱳᱭ, 3 ᱞᱟᱠᱷ ᱴᱟᱠᱟ ᱨᱮᱭᱟᱜ ᱠᱷᱮᱞ ᱞᱮᱠᱟ ᱦᱚᱸ ᱵᱟᱭ ᱵᱩᱡᱷᱟᱹᱣ ᱞᱮᱱᱟ᱾ ᱵᱟᱝ ᱵᱩᱡᱷᱟᱹᱣ ᱞᱮᱱᱟ᱾ ᱯᱩᱨᱟᱹ 45, 45, 30 ᱠᱷᱟᱱ ᱵᱷᱟᱹᱜᱤ ᱵᱩᱡᱷᱟᱹᱣ ᱠᱚᱜᱼᱟ᱾ ᱟᱨ ᱜᱟᱯᱟ ᱥᱮᱴᱮᱨ ᱦᱩᱭᱩᱜᱼᱟ? ᱱᱤᱦᱟᱹᱛ, ᱱᱤᱦᱟᱹᱛ᱾ ᱟᱨ ᱴᱷᱤᱠ ᱜᱮᱭᱟ, ᱥᱮ ᱡᱟᱦᱟᱸᱭ ᱠᱚ ᱵᱟᱯᱮ ᱥᱮᱴᱮᱨ ᱠᱟᱱ ᱛᱟᱵᱚᱱᱟ, ᱥᱮᱴᱮᱨᱚᱜ ᱯᱮ, ᱮᱱᱡᱚᱭᱟᱵᱚ᱾ ᱥᱟᱶ ᱛᱮᱵᱚ ᱧᱮᱞᱟ᱾ ᱵᱟᱥ᱾ ᱟᱨ ᱥᱩᱠᱨᱤ ᱡᱤᱞ ᱪᱟᱠᱷᱱᱟ ᱟᱹᱰᱤ ᱠᱚᱲᱟ ᱱᱚᱰᱮ ᱯᱷᱮᱢᱟᱥ᱾ ᱠᱤᱨᱤᱧ ᱠᱟᱛᱮ ᱟᱹᱜᱩ ᱠᱟᱜ ᱯᱮ ᱟᱨ ᱯᱮ ᱡᱚᱢᱟ᱾ ᱜᱮᱞᱟᱨᱤ ᱨᱮ 70, 150 ᱱᱚᱝᱠᱟ ᱪᱮᱭᱟᱨ ᱢᱮᱱᱟᱜᱼᱟ᱾ ᱮᱱᱡᱚᱭᱟᱵᱚ, ᱧᱮᱞᱟᱵᱚ᱾ ᱟᱹᱰᱤ ᱜᱷᱚᱢᱟᱜᱷᱚᱲ ᱠᱷᱮᱞ ᱪᱟᱹᱞᱩᱭᱮᱱᱟ ᱛᱮᱦᱮᱧ, ᱟᱹᱰᱤ ᱜᱚᱲᱟ ᱮᱱᱡᱚᱭ ᱦᱩᱭᱮᱱᱟ᱾ ᱟᱨ ᱢᱩᱪᱟᱹᱫ ᱠᱷᱮᱞ ᱜᱮ ᱢᱚᱡᱟ ᱵᱟᱭ ᱵᱩᱡᱷᱟᱹᱣ ᱞᱮᱱᱟ᱾ ᱠᱚᱢ ᱥᱚᱢᱚᱭ ᱠᱚ ᱮᱢᱟᱜ ᱠᱚᱣᱟ᱾ ᱡᱟᱦᱟᱸ ᱞᱤᱜᱽ ᱢᱮᱪ ᱛᱟᱦᱮᱸ ᱠᱟᱱᱟ, ᱚᱱᱟ ᱫᱚ ᱟᱹᱰᱤ ᱵᱮᱥ ᱦᱩᱭ ᱞᱮᱱᱟ᱾ ᱠᱤᱱᱛᱩ ᱡᱟᱦᱟᱸ ᱥᱮᱢᱤᱯᱷᱟᱭᱱᱟᱞ ᱠᱷᱮᱞ ᱪᱟᱹᱞᱩ ᱞᱮᱱᱟ, ᱚᱱᱟ ᱫᱚ 10-10 ᱢᱤᱱᱤᱴ ᱠᱚ ᱮᱢᱟᱜ ᱠᱚᱣᱟ, ᱢᱚᱡᱟ ᱵᱟᱝ ᱵᱩᱡᱷᱟᱹᱣ ᱞᱮᱱᱟ᱾ ᱟᱨ ᱯᱮᱱᱟᱞᱴᱤ ᱥᱩᱴ ᱟᱣᱩᱴ ᱨᱮ ᱡᱤᱛ ᱢᱚᱱᱡᱤᱛ ᱮ ᱣᱤᱱ ᱟᱠᱟᱱᱟ᱾ ᱜᱟᱯᱟ ᱥᱮᱢᱤᱯᱷᱟᱭᱱᱟᱞ ᱠᱷᱮᱞ ᱞᱟᱹᱜᱤᱫ ᱫᱟᱣ ᱮ ᱧᱟᱢᱟ᱾ ᱡᱟᱦᱟᱸᱭ ᱦᱚᱸ ᱦᱟᱨᱟᱜᱼᱟ, ᱩᱱᱤ ᱫᱚ ᱱᱟᱦᱟᱜ 1 ᱞᱟᱠᱷ ᱴᱟᱠᱟ ᱫᱚᱭ ᱧᱟᱢᱟ᱾ ᱯᱚᱱᱭᱟ ᱥᱤᱨᱯᱟᱹ ᱫᱚᱦᱚ ᱟᱠᱟᱱᱟ, 3 ᱞᱟᱠᱷ, 2 ᱞᱚᱠᱷᱮ 50 ᱦᱟᱡᱟᱨ, ᱞᱚᱠᱷᱮ ᱞᱚᱠᱷᱮ᱾ ᱟᱨ ᱴᱷᱤᱠ ᱜᱮᱭᱟ, ᱮᱱᱡᱚᱭ ᱠᱮᱜᱼᱟ ᱵᱚ ᱟᱹᱰᱤ ᱜᱚᱲᱟ᱾ ᱟᱨ ᱦᱚᱲ ᱯᱟᱠᱷᱟᱯᱟᱠᱷᱤ 4-5 ᱦᱟᱡᱟᱨ ᱛᱮᱦᱮᱧ ᱠᱚ ᱥᱮᱴᱮᱨ ᱟᱠᱟᱱᱟ, ᱟᱨ ᱜᱟᱯᱟ ᱦᱚᱸ ᱚᱱᱠᱟ ᱜᱮᱠᱚ ᱥᱮᱴᱮᱨᱚᱜᱼᱟ᱾ ᱠᱤᱱᱛᱩ ᱴᱤᱠᱚᱴ ᱦᱚᱸ ᱟᱹᱰᱤ ᱜᱟᱱ ᱡᱟᱹᱥᱛᱤ ᱠᱟᱱᱟ᱾ ᱪᱮᱫ ᱵᱟᱝ, ᱮᱱᱡᱚᱭᱟᱵᱚ, ᱧᱮᱞᱟᱵᱚ᱾ ᱟᱨ ᱴᱷᱤᱠ ᱜᱮᱭᱟ, ᱛᱮᱦᱮᱧᱟᱜ ᱵᱚᱞ ᱠᱷᱮᱞ ᱵᱚ ᱧᱮᱞ ᱠᱮᱜᱼᱟ, ᱮᱱᱡᱚᱭ ᱠᱮᱜᱼᱟ ᱵᱚ᱾ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱵᱚ ᱞᱟᱹᱭ ᱢᱟ᱾ ᱟᱨ ᱵᱮᱥ ᱵᱩᱡᱷᱟᱹᱣ ᱠᱷᱟᱱ ᱫᱚ ᱦᱮᱢᱵᱨᱚᱢ ᱠᱟᱨᱡᱩ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱱᱚᱝᱠᱟ ᱜᱮ ᱟᱨᱦᱚᱸ ᱱᱟᱣᱟ ᱵᱷᱤᱰᱤᱭᱳ ᱟᱹᱜᱩ ᱠᱟᱛᱮ ᱵᱚ ᱥᱮᱴᱮᱨᱚᱜᱼᱟ᱾ ᱛᱮᱦᱮᱧ ᱞᱟᱹᱜᱤᱫ ᱫᱚ ᱱᱤᱱᱟᱹᱝ ᱜᱮ, ᱜᱟᱯᱟ ᱵᱚ ᱧᱮᱯᱮᱞᱟ᱾ ᱢᱟ ᱛᱚᱵᱮ ᱥᱟᱱᱟᱢ ᱠᱚ ᱡᱚᱦᱟᱨ᱾